ᱟᱭᱢᱟ ᱧᱤᱫᱟᱹ ᱦᱟᱹᱵᱤᱡ ᱵᱮᱸᱜᱮᱫ ᱦᱩᱭᱩᱜ ᱠᱟᱱᱟ ᱥᱚᱯᱷᱚᱞᱛᱟ ᱧᱟᱢ ᱞᱟᱹᱜᱤᱫ᱾ ᱵᱮᱜᱚᱨ ᱢᱮᱦᱱᱚᱛ ᱛᱮ ᱥᱚᱯᱷᱚᱞᱛᱟ ᱫᱚ ᱵᱟᱝ ᱧᱟᱢᱚᱜ ᱠᱟᱱᱟ᱾ ᱢᱮᱦᱱᱚᱛ ᱵᱮᱜᱚᱨ ᱪᱮᱫ ᱦᱚᱸ ᱵᱟᱝ ᱧᱟᱢᱚᱜ ᱠᱟᱱᱟ᱾ ᱤᱧ ᱦᱚᱸ ᱤᱧᱟᱹᱜ ᱩᱢᱩᱞ ᱩᱱᱨᱮ ᱧᱟᱢ ᱠᱮᱫᱟ, ᱛᱤᱱᱨᱮ ᱥᱤᱛᱩᱝ ᱨᱮᱧ ᱪᱟᱞᱟᱣ ᱮᱱᱟ᱾ ᱡᱩᱫᱤ ᱠᱚᱲᱟᱢ ᱨᱮ ᱢᱮᱦᱱᱚᱛ ᱨᱮᱱᱟᱜ ᱟᱝᱜᱽᱨᱟ ᱥᱮᱸᱜᱮᱞ ᱛᱟᱦᱮᱱ ᱠᱷᱟᱱ, ᱥᱟᱱᱟᱢᱟᱜ ᱮᱢ ᱧᱟᱢ ᱫᱟᱲᱮᱭᱟᱜᱼᱟ᱾ ᱦᱟᱨᱚᱱ ᱠᱟᱹᱢᱤ ᱦᱚᱸ ᱟᱹᱰᱤ ᱟᱞᱜᱟᱢ ᱵᱩᱡᱷᱟᱹᱣᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱧ ᱟᱹᱜᱩ ᱠᱟᱫᱟ ᱢᱤᱫᱴᱮᱱ ᱚᱱᱠᱟᱱ ᱯᱟᱨᱥᱚᱱᱟᱞᱤᱴᱤ, ᱚᱠᱚᱭ ᱫᱚ ᱟᱭᱟᱜ ᱢᱮᱦᱱᱚᱛ ᱟᱨ ᱞᱟᱜᱟᱱ ᱨᱮᱱᱟᱜ ᱠᱩᱨᱩᱢᱩᱴᱩ ᱛᱮ ᱥᱟᱱᱛᱷᱟᱞᱤ ᱤᱱᱰᱟᱥᱴᱨᱤ ᱨᱮ ᱢᱤᱫᱴᱮᱱ ᱟᱹᱰᱤ ᱢᱟᱨᱟᱝ ᱴᱷᱟᱹᱭ ᱮ ᱦᱟᱢᱮᱴ ᱟᱠᱟᱫ᱾ ᱩᱱᱤ ᱫᱚᱭ ᱦᱩᱭᱩᱜ ᱠᱟᱱᱟ ᱜᱟᱛᱮ ᱠᱚ ᱢᱤᱥ ᱴᱤᱱᱟ ᱦᱮᱢᱵᱨᱚᱢ᱾ ᱦᱤᱡᱩᱜ ᱯᱮ ᱡᱚᱞᱫᱤ ᱟᱨ ᱦᱚᱨ ᱨᱮ ᱜᱷᱮᱨᱟᱣ ᱯᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱴᱤᱱᱟ ᱦᱮᱢᱵᱨᱚᱢ ᱵᱟᱵᱚᱫ ᱟᱹᱰᱤ ᱟᱭᱢᱟ ᱰᱷᱮᱨ ᱡᱟᱱᱠᱟᱨᱤ ᱠᱟᱛᱷᱟᱧ ᱞᱟᱹᱭ ᱟᱵᱤᱱᱟ᱾ ᱡᱩᱫᱤ ᱩᱱᱤ ᱵᱟᱵᱚᱫ ᱨᱮ ᱵᱟᱰᱟᱭ ᱥᱟᱱᱟᱭᱮᱫ ᱯᱮᱭᱟ, ᱛᱚᱵᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮ ᱱᱚᱣᱟ ᱠᱚᱧ ᱞᱟᱹᱭ ᱟᱯᱮᱭᱟ ᱡᱮ ᱴᱤᱱᱟ ᱦᱮᱢᱵᱨᱚᱢᱟᱜ ᱡᱟᱱᱟᱢ ᱫᱚ ᱚᱠᱟᱨᱮ ᱦᱩᱭ ᱠᱟᱱᱟ, ᱩᱱᱤᱭᱟᱜ ᱟᱹᱛᱩ ᱫᱤᱥᱚᱢ ᱫᱚ ᱚᱠᱟᱨᱮ ᱠᱟᱱᱟ, ᱩᱱᱤ ᱫᱚ ᱛᱤᱱᱟᱹᱜ ᱦᱟᱹᱵᱤᱡ ᱯᱟᱲᱦᱟᱣ ᱠᱟᱱᱟ, ᱱᱤᱛᱚᱜ ᱪᱮᱫ ᱨᱮᱱᱟᱜ ᱮ ᱯᱟᱲᱦᱟᱜ ᱠᱟᱱᱟ, ᱩᱱᱤ ᱫᱚ ᱟᱭᱟᱜ ᱮᱠᱴᱤᱝ ᱠᱮᱨᱤᱭᱟᱨ ᱨᱮ ᱪᱤᱠᱟ ᱯᱷᱮᱰ ᱮᱱᱟᱭ, ᱟᱨ ᱩᱱᱤᱭᱟᱜ ᱯᱷᱮᱵᱟᱨᱮᱴ ᱜᱮᱢ ᱪᱮᱫ ᱠᱟᱱᱟ, ᱥᱟᱶᱛᱮ ᱩᱱᱤᱭᱟᱜ ᱤᱱᱠᱟᱢ ᱟᱨ ᱩᱱᱤ ᱨᱮᱱ ᱵᱚᱭᱯᱷᱨᱮᱱᱰ ᱵᱟᱵᱚᱫ ᱦᱚᱸᱧ ᱞᱟᱹᱭ ᱟᱵᱚᱱᱟ ᱱᱤᱭᱟᱹ ᱵᱷᱤᱰᱤᱭᱳ ᱨᱮ᱾ ᱢᱮᱱᱠᱷᱟᱱ ᱚᱱᱟ ᱵᱟᱰᱟᱭ ᱞᱟᱦᱟᱨᱮ ᱤᱧᱟᱹᱜ ᱦᱚᱸ ᱱᱟᱥᱮᱭᱟᱜ ᱩᱯᱨᱩᱢ ᱵᱟᱰᱟᱭ ᱞᱤᱛᱤᱧ ᱯᱮ᱾ ᱡᱚᱦᱟᱨ ᱜᱮ ᱜᱟᱛᱮ ᱠᱚ, ᱤᱧ ᱥᱟᱜᱟᱨ ᱢᱟᱱᱩ ᱦᱮᱢᱵᱨᱚᱢ ᱟᱨ ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ ᱨᱮ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱴᱤᱱᱟ ᱦᱮᱢᱵᱨᱚᱢ ᱫᱚ ᱟᱵᱚ ᱟᱹᱰᱤ ᱟᱭᱢᱟ ᱦᱚᱲ ᱨᱮᱱ ᱯᱷᱮᱵᱟᱨᱮᱴ ᱥᱤᱝᱜᱟᱨ, ᱯᱷᱮᱵᱟᱨᱮᱴ ᱮᱠᱴᱨᱮᱥ ᱠᱟᱱᱟᱭ᱾ ᱩᱱᱤᱭᱟᱜ ᱤᱭᱩᱴᱩᱵᱽ ᱠᱮᱨᱤᱭᱟᱨ ᱪᱮᱫ ᱞᱮᱠᱟ ᱥᱴᱟᱨᱴ ᱮᱱᱟ, ᱚᱱᱟ ᱵᱟᱰᱟᱭ ᱞᱟᱦᱟᱨᱮ ᱫᱮᱞᱟ ᱩᱱᱤᱭᱟᱜ ᱜᱷᱟᱨᱚᱸᱡᱽ ᱵᱟᱵᱚᱫ ᱵᱚᱱ ᱵᱟᱰᱟᱭ ᱠᱟᱜ ᱞᱮᱜᱮ᱾ ᱫᱮᱞᱟ ᱵᱚᱱ ᱵᱟᱰᱟᱭ ᱠᱟᱜ ᱞᱮᱜᱮ ᱩᱱᱤᱭᱟᱜ ᱡᱟᱱᱟᱢ ᱫᱚ ᱚᱠᱟᱨᱮ ᱦᱩᱭ ᱞᱮᱱᱟ᱾ ᱜᱟᱛᱮ ᱠᱚ, ᱴᱤᱱᱟ ᱦᱮᱢᱵᱨᱚᱢᱟᱜ ᱡᱟᱱᱟᱢ ᱫᱚ ᱡᱷᱟᱲᱠᱷᱚᱸᱰ ᱨᱮᱱᱟᱜ ᱫᱩᱢᱠᱟ ᱡᱮᱞᱟ ᱨᱮᱱᱟᱜ ᱡᱤᱭᱟᱡᱳᱲ ᱟᱛᱳ ᱨᱮ ᱦᱩᱭ ᱞᱮᱱᱟ᱾ ᱩᱱᱠᱩ ᱫᱚ ᱟᱠᱚ ᱜᱷᱟᱨᱚᱸᱡᱽ ᱨᱮ ᱴᱳᱴᱟᱞ ᱯᱩᱱ ᱦᱚᱲ ᱢᱮᱱᱟᱜ ᱠᱚᱣᱟ, ᱜᱚᱜᱚ, ᱵᱟᱵᱟ, ᱟᱡ ᱵᱚᱭᱦᱟ ᱠᱩᱲᱤ ᱟᱨ ᱴᱤᱱᱟ ᱦᱮᱢᱵᱨᱚᱢ ᱟᱡ᱾ ᱴᱤᱱᱟ ᱦᱮᱢᱵᱨᱚᱢ ᱫᱚ ᱠᱟᱹᱴᱤᱡ ᱠᱷᱚᱱ ᱜᱮ ᱥᱤᱝᱜᱤᱝ ᱨᱮ ᱟᱹᱰᱤ ᱤᱱᱴᱟᱨᱮᱥᱴ ᱛᱟᱦᱮᱸ ᱠᱟᱱ ᱛᱟᱭᱟ᱾ ᱴᱤᱱᱟ ᱦᱮᱢᱵᱨᱚᱢ ᱫᱚ ᱠᱷᱨᱤᱥᱴ ᱨᱟᱡᱟ ᱥᱠᱩᱞ ᱡᱤᱭᱟᱡᱳᱲ ᱠᱷᱚᱱ ᱢᱮᱴᱨᱤᱠ ᱮ ᱯᱟᱥ ᱠᱟᱫᱟ᱾ ᱜᱟᱛᱮ ᱠᱚ, ᱩᱱᱤ ᱫᱚ ᱚᱸᱰᱮ ᱯᱟᱲᱦᱟᱣ ᱡᱚᱠᱷᱮᱱ ᱥᱤᱝᱜᱤᱝ ᱨᱮ ᱟᱹᱰᱤ ᱢᱚᱡᱽ ᱢᱚᱱᱮ ᱞᱟᱜᱟᱜ ᱠᱟᱱ ᱛᱟᱦᱮᱱᱟ᱾ ᱥᱤᱝᱜᱤᱝ ᱨᱮᱱᱟᱜ ᱦᱟᱨᱮᱠ ᱠᱚᱢᱯᱤᱴᱤᱥᱚᱱ ᱨᱮ ᱵᱷᱟᱜᱽ ᱮ ᱦᱟᱛᱟᱣᱮᱫ ᱠᱟᱱ ᱛᱟᱦᱮᱱᱟ ᱟᱨ ᱥᱤᱝᱜᱤᱝ ᱨᱮᱱᱟᱜ ᱠᱚᱢᱯᱤᱴᱤᱥᱚᱱ ᱨᱮ ᱩᱱᱤ ᱯᱷᱟᱨᱥᱴ ᱯᱨᱟᱭᱤᱡᱽ ᱮ ᱦᱟᱛᱟᱣᱮᱫ ᱠᱟᱱ ᱛᱟᱦᱮᱱᱟ᱾ ᱩᱱᱤ ᱫᱚ ᱚᱸᱰᱮ ᱠᱷᱚᱱ ᱜᱮ ᱟᱭᱟᱜ ᱢᱮᱴᱨᱤᱠ ᱮ ᱯᱟᱥ ᱠᱮᱫᱟ, +2 ᱜᱟᱨᱞᱥ ᱦᱟᱭ ᱥᱠᱩᱞ ᱫᱩᱢᱠᱟ ᱠᱷᱚᱱ ᱟᱭᱟᱜ ᱤᱱᱴᱟᱨ ᱮ ᱯᱟᱥ ᱠᱮᱫᱟ ᱟᱨ ᱟᱭᱟᱜ ᱜᱨᱮᱡᱩᱭᱮᱥᱚᱱ ᱫᱚ ᱤᱜᱱᱩ SP college ᱠᱷᱚᱱᱮ ᱯᱩᱨᱟᱹᱣ ᱠᱮᱫᱟ᱾ ᱟᱨᱤᱧ ᱵᱟᱰᱟᱭ ᱦᱚᱪᱚ ᱯᱮᱭᱟ ᱜᱟᱛᱮ ᱠᱚ, ᱱᱤᱛᱚᱜ ᱫᱚ ᱴᱤᱱᱟ ᱦᱮᱢᱵᱨᱚᱢ ᱫᱚ ᱮᱞᱟᱦᱟᱵᱟᱫ ᱠᱷᱚᱱ ᱢᱤᱭᱩᱡᱤᱠ ᱨᱮᱱᱟᱜ ᱮ ᱠᱞᱟᱥᱚᱜ ᱠᱟᱱᱟ᱾ ᱱᱤᱛᱚᱜ ᱫᱚ ᱤᱧ ᱵᱟᱰᱟᱭ ᱦᱚᱪᱚ ᱵᱚᱱᱟ ᱡᱮ ᱩᱱᱤᱭᱟᱜ ᱤᱭᱩᱴᱩᱵᱽ ᱨᱮ ᱮᱱᱴᱨᱤ ᱫᱚ ᱪᱤᱠᱟ ᱦᱩᱭᱮᱱ ᱛᱟᱭᱟ, ᱤᱭᱩᱴᱩᱵᱽ ᱥᱟᱶ ᱥᱟᱶᱛᱮ ᱩᱱᱤ ᱫᱚ ᱥᱟᱱᱛᱷᱟᱞᱤ ᱤᱱᱰᱟᱥᱴᱨᱤ ᱨᱮ ᱟᱭᱟᱜ ᱠᱟᱫᱟᱢ ᱪᱤᱠᱟᱭ ᱫᱚᱦᱚ ᱠᱮᱫᱟ᱾ ᱛᱚᱵᱮ ᱟᱸᱡᱚᱢ ᱛᱟᱵᱚᱱ ᱯᱮ᱾ ᱟᱵᱚ ᱵᱚᱱ ᱵᱟᱰᱟᱭ ᱜᱮᱭᱟ ᱠᱟᱹᱴᱤᱡ ᱠᱷᱚᱱ ᱜᱮ ᱴᱤᱱᱟ ᱦᱮᱢᱵᱨᱚᱢᱟᱜ ᱤᱱᱴᱟᱨᱮᱥᱴ ᱫᱚ ᱥᱤᱝᱜᱤᱝ ᱨᱮ ᱟᱹᱰᱤ ᱠᱟᱡᱟᱠ ᱛᱟᱦᱮᱸ ᱠᱟᱱ ᱛᱟᱭᱟ᱾ ᱩᱱᱤᱭᱟᱜ ᱱᱚᱣᱟ ᱤᱱᱴᱟᱨᱮᱥᱴ ᱧᱮᱞ ᱠᱟᱛᱮ ᱜᱮ ᱴᱤᱱᱟ ᱦᱮᱢᱵᱨᱚᱢ ᱫᱚ ᱡᱚᱠᱷᱚᱱ 12th class ᱨᱮ ᱛᱟᱦᱮᱸ ᱠᱟᱱᱟ, ᱵᱞᱮᱥ ᱫᱟ ᱛᱟᱠᱚ ᱩᱱᱤ ᱥᱤᱝᱜᱤᱝ ᱞᱟᱹᱜᱤᱫ ᱢᱤᱫᱴᱮᱱ ᱪᱟᱱᱥ ᱠᱚ ᱮᱢᱟᱣᱟᱫᱮᱭᱟ᱾ ᱥᱤᱝᱜᱟᱨ ᱨᱩᱯ ᱨᱮ ᱩᱱᱤ ᱥᱮᱨᱮᱧ ᱦᱚᱪᱚᱭ ᱞᱟᱹᱜᱤᱫ ᱢᱤᱫᱴᱮᱱ ᱠᱚᱵᱷᱟᱨ ᱥᱚᱝ ᱨᱮ ᱢᱤᱫᱴᱮᱱ ᱪᱟᱱᱥ ᱠᱚ ᱮᱢᱟᱣᱟᱫᱮᱭᱟ᱾ ᱦᱟᱞᱟᱝᱠᱤ ᱚᱱᱟ ᱥᱮᱨᱮᱧ ᱫᱚ ᱱᱤᱛ ᱦᱟᱹᱵᱤᱡ ᱵᱟᱝ ᱨᱤᱞᱤᱡᱽ ᱞᱮᱱ ᱛᱟᱠᱚᱣᱟ᱾ ᱢᱮᱱᱠᱷᱟᱱ ᱚᱱᱟ ᱵᱟᱫᱽ ᱨᱮ ᱢᱤᱫᱴᱮᱱ ᱴᱤᱱᱟ ᱦᱮᱢᱵᱨᱚᱢᱟᱜ ᱯᱷᱟᱥᱴ ᱫᱚ ᱪᱮᱫ ᱵᱚᱞᱮ ᱨᱤᱞᱤᱡᱽ ᱞᱟᱦᱟᱭᱮᱱ ᱵᱚᱞᱮ ᱢᱤᱫᱴᱮᱱ ᱥᱮᱨᱮᱧ ᱦᱮᱡ ᱮᱱᱟ, ᱟᱨ ᱚᱱᱟ ᱨᱮᱱᱟᱜ ᱧᱩᱛᱩᱢ ᱫᱚ ᱠᱟᱱᱟ ᱢᱚᱱᱛᱤᱧ ᱨᱮᱢ ᱥᱟᱡᱽ ᱟᱠᱟᱱ᱾ ᱛᱚᱵᱮ ᱜᱟᱛᱮ ᱠᱚ, ᱫᱮᱞᱟ ᱚᱱᱟ ᱥᱮᱨᱮᱧ ᱱᱟᱥᱮᱭᱟᱜ ᱵᱚᱱ ᱟᱸᱡᱚᱢ ᱠᱟᱜ᱾ ᱵᱩᱡᱷᱟᱹᱣ ᱜᱤᱭᱟᱹᱧ ᱜᱟᱛᱮ ᱫᱤᱥᱟᱹᱭᱮᱫᱤᱧ ᱠᱟᱱ, ᱵᱩᱡᱷᱟᱹᱣ ᱜᱤᱭᱟᱹᱧ ᱜᱟᱛᱮ ᱩᱭᱦᱟᱹᱨᱮᱫᱤᱧ᱾ ᱱᱤᱭᱟᱹ ᱠᱟᱱᱟ ᱩᱱᱤᱭᱟᱜ ᱯᱷᱟᱥᱴ ᱥᱮᱨᱮᱧ᱾ ᱜᱟᱛᱮ ᱠᱚ, ᱟᱵᱚ ᱟᱹᱰᱤ ᱟᱭᱢᱟ ᱦᱚᱲ ᱯᱟᱥᱮᱡ ᱵᱚᱱ ᱵᱟᱰᱟᱭ ᱜᱮᱭᱟ, ᱢᱮᱱᱠᱷᱟᱱ ᱟᱨᱦᱚᱸ ᱞᱟᱹᱞᱟᱹᱭ ᱡᱚᱝ ᱥᱟᱱᱟᱭᱤᱧᱟᱹ ᱡᱮ ᱴᱤᱱᱟ ᱦᱮᱢᱵᱨᱚᱢ ᱫᱚ ᱟᱭᱟᱜ ᱮᱞᱵᱟᱢ ᱨᱮᱫᱚ ᱮᱡ ᱮ ᱥᱟᱭᱤᱰ ᱰᱮᱱᱥᱟᱨ ᱨᱩᱯ ᱛᱮ ᱮᱱᱴᱨᱤ ᱞᱮᱫᱟ᱾ ᱩᱱᱤ ᱫᱚ ᱟᱭᱟᱜ ᱮᱞᱵᱟᱢ ᱵᱷᱤᱰᱤᱭᱳ ᱵᱮᱱᱟᱣ ᱞᱟᱦᱟᱨᱮ ᱥᱟᱭᱤᱰ ᱰᱮᱱᱥᱟᱨ ᱨᱩᱯ ᱨᱮᱦᱚᱸᱭ ᱠᱟᱹᱢᱤᱭᱮᱫ ᱠᱟᱱ ᱛᱟᱦᱮᱱᱟ᱾ ᱢᱮᱱᱠᱷᱟᱱ ᱩᱱᱤᱭᱟᱜ ᱮᱠᱴᱤᱝ ᱟᱹᱰᱤ ᱢᱚᱸᱡᱽ ᱠᱚ ᱧᱮᱞ ᱠᱮᱫᱟ ᱟᱨ ᱰᱟᱭᱨᱮᱠᱴᱚᱨ ᱫᱚ ᱢᱤᱫᱴᱮᱱ ᱮᱞᱵᱟᱢ ᱨᱮ ᱩᱱᱤ ᱦᱤᱨᱳᱭᱤᱱ ᱵᱮᱱᱟᱣ ᱨᱮᱱᱟᱜ ᱢᱚᱠᱟ ᱠᱚ ᱮᱢᱟᱣᱟᱫᱮᱭᱟ᱾ ᱛᱚᱵᱮ ᱚᱠᱟᱴᱟᱜ ᱠᱟᱱᱟ ᱴᱤᱱᱟ ᱦᱮᱢᱵᱨᱚᱢᱟᱜ ᱯᱷᱟᱥᱴ ᱮᱞᱵᱟᱢ ᱥᱚᱝ? ᱛᱚᱵᱮ ᱫᱮᱞᱟ ᱵᱚᱱ ᱧᱮᱞ ᱠᱟᱜ ᱜᱮ᱾ ᱱᱚᱜᱼᱚ ᱱᱤᱭᱟᱹ ᱠᱟᱱᱟ ᱴᱤᱱᱟ ᱦᱮᱢᱵᱨᱚᱢᱟᱜ ᱯᱷᱟᱥᱴ ᱮᱞᱵᱟᱢ ᱥᱚᱝ᱾ ᱩᱱᱤ ᱜᱷᱟᱴ ᱰᱟᱹᱰᱤ ᱜᱷᱟᱴ ᱤᱧ ᱢᱟ ᱜᱟᱛᱮ ᱫᱟᱜ ᱤᱧ ᱞᱚᱠᱷᱚᱱ᱾ ᱜᱟᱛᱮ ᱠᱚ, ᱥᱚᱢᱚᱭ ᱫᱚ ᱯᱟᱨᱚᱢ ᱪᱟᱞᱟᱣ ᱮᱱᱟ ᱟᱨ ᱚᱱᱠᱟ ᱚᱱᱠᱟ ᱴᱤᱱᱟ ᱦᱮᱢᱵᱨᱚᱢ ᱫᱚ ᱟᱹᱰᱤ ᱟᱭᱢᱟ ᱮᱞᱵᱟᱢ ᱨᱮ ᱠᱟᱹᱢᱤ ᱠᱮᱫᱟ᱾ ᱩᱱᱟᱹᱜ ᱢᱚᱡᱽ ᱮ ᱠᱟᱹᱢᱤ ᱠᱮᱫᱟ, ᱩᱱᱤᱭᱟᱜ ᱥᱮᱨᱮᱧ ᱟᱨ ᱩᱱᱤᱭᱟᱜ ᱰᱟᱱᱥ ᱜᱚᱴᱟ ᱫᱩᱱᱤᱭᱟᱹ ᱨᱮ, ᱯᱩᱨᱟᱹ ᱥᱟᱱᱛᱟᱲ ᱥᱚᱢᱟᱡᱽ ᱥᱟᱶᱛᱮ ᱯᱩᱨᱟᱹ ᱡᱷᱟᱲᱠᱷᱚᱸᱰ, ᱵᱤᱦᱟᱨ, ᱵᱟᱝᱜᱟᱞ ᱟᱨ ᱩᱲᱤᱥᱥᱟ ᱠᱚᱨᱮ ᱦᱚᱸ ᱛᱟᱦᱟᱞᱠᱟᱭ ᱢᱟᱪᱟᱣ ᱠᱮᱫᱟ᱾ ᱢᱤᱫᱴᱮᱱ ᱵᱟᱲᱟᱭ ᱡᱚᱝ ᱠᱟᱛᱷᱟ ᱱᱚᱣᱟᱧ ᱞᱟᱹᱭ ᱟᱵᱮᱱᱟ, ᱥᱟᱱᱛᱷᱟᱞᱤ ᱤᱱᱰᱟᱥᱴᱨᱤ ᱨᱮ ᱴᱤᱱᱟ ᱦᱮᱢᱵᱨᱚᱢ ᱟᱨ ᱮᱞᱤᱭᱟᱥ ᱢᱟᱨᱟᱱᱰᱤᱭᱟᱜ ᱡᱳᱲᱤ ᱫᱚ ᱥᱟᱱᱟᱢ ᱦᱚᱲ ᱟᱹᱰᱤ ᱠᱟᱡᱟᱠ ᱠᱚ ᱠᱩᱥᱤᱭᱟᱫᱟ᱾ ᱟᱨ ᱜᱟᱛᱮ ᱠᱚ, ᱚᱠᱟ ᱡᱟᱛᱨᱟ ᱢᱮᱞᱟ ᱵᱚᱱ ᱢᱮᱛᱟᱜ ᱠᱟᱱ, ᱚᱱᱟ ᱨᱮᱦᱚᱸ ᱩᱱᱠᱤᱱ ᱟᱹᱰᱤ ᱠᱟᱡᱟᱠ ᱠᱚ ᱢᱟᱸᱜᱟᱣ ᱠᱤᱱ ᱛᱟᱦᱮᱱᱟ᱾ ᱴᱤᱱᱟ ᱫᱚ ᱱᱤᱛ ᱦᱟᱹᱵᱤᱡ ᱛᱮ ᱜᱟᱛᱮ ᱠᱚ ᱵᱟᱨᱭᱟ ᱥᱟᱱᱛᱷᱟᱞᱤ ᱢᱩᱵᱷᱤ ᱨᱮ ᱠᱟᱹᱢᱤ ᱪᱩᱠᱟᱹᱣ ᱠᱟᱫᱟ᱾ ᱯᱟᱹᱦᱤᱞᱟᱜ ᱢᱩᱵᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱠᱟᱢ ᱟᱞᱚᱢ ᱚᱲᱮᱡᱟ᱾ ᱚᱱᱟ ᱯᱷᱤᱞᱢ ᱫᱚ ᱦᱟᱞᱟᱝᱠᱤ ᱞᱟᱦᱟ ᱨᱮᱠᱚ ᱵᱮᱱᱟᱣ ᱠᱟᱫᱟ, ᱢᱮᱱᱠᱷᱟᱱ ᱱᱤᱛ ᱦᱟᱹᱵᱤᱡ ᱵᱟᱝ ᱨᱤᱞᱤᱡᱽ ᱠᱟᱱᱟ᱾ ᱟᱨ ᱫᱚᱥᱟᱨᱟᱜ ᱯᱷᱤᱞᱢ ᱫᱚ ᱦᱩᱭᱩᱜ ᱠᱟᱱᱟ ᱡᱤᱛᱠᱟᱹᱨ᱾ ᱡᱤᱛᱠᱟᱹᱨ ᱢᱩᱵᱷᱤ ᱜᱟᱛᱮ ᱠᱚ ᱥᱩᱨ ᱫᱤᱱ ᱜᱮ ᱨᱤᱞᱤᱡᱽ ᱠᱟᱱᱟ, 1 ᱢᱟᱨᱪ 2024 ᱨᱮ ᱢᱤᱱᱤ ᱟᱢᱟᱨ ᱫᱩᱢᱠᱟ ᱨᱮ ᱪᱟᱞᱟᱣ ᱠᱟᱱᱟ᱾ ᱟᱨ ᱱᱤᱛᱚᱜ ᱟᱨᱦᱚᱸ ᱟᱹᱰᱤ ᱟᱭᱢᱟ ᱡᱟᱭᱜᱟ ᱨᱮ ᱪᱟᱞᱟᱜ ᱨᱮᱜᱮ ᱛᱟᱦᱮᱱᱟ᱾ ᱡᱩᱫᱤ ᱵᱟᱯᱮ ᱧᱮᱞ ᱠᱟᱜ ᱠᱷᱟᱱ ᱧᱮᱞ ᱛᱟᱵᱚᱱ ᱯᱮ, ᱟᱨ ᱚᱱᱟ ᱨᱮᱱᱟᱜ ᱴᱨᱮᱞᱟᱨ ᱵᱟᱯᱮ ᱧᱮᱞ ᱠᱟᱜ ᱠᱷᱟᱱ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮᱯᱮ ᱧᱮᱞ ᱫᱟᱲᱮᱭᱟᱜᱼᱟ᱾ ᱡᱤᱛᱠᱟᱹᱨ ᱢᱩᱵᱷᱤ ᱨᱮᱦᱚᱸ ᱴᱤᱱᱟ ᱦᱮᱢᱵᱨᱚᱢ ᱫᱚ ᱜᱟᱛᱮ ᱠᱚ ᱩᱱᱟᱹᱜ ᱢᱚᱡᱽ ᱮ ᱠᱟᱹᱢᱤ ᱠᱮᱫᱟ᱾ ᱩᱱᱤᱭᱟᱜ ᱚᱱᱟ ᱠᱩᱨᱩᱢᱩᱴᱩ ᱛᱮ ᱱᱤᱭᱟᱹ ᱯᱷᱤᱞᱢ ᱫᱚ ᱱᱚᱜᱼᱚᱭ ᱟᱹᱰᱤ ᱢᱚᱡᱽ ᱜᱮ ᱪᱟᱞᱟᱣ ᱠᱟᱱᱟ, ᱟᱹᱰᱤ ᱢᱚᱡᱽ ᱦᱤᱴ ᱠᱟᱱᱟ᱾ ᱛᱚᱵᱮ ᱜᱟᱛᱮ ᱠᱚ, ᱱᱤᱛᱚᱜ ᱫᱚᱧ ᱞᱟᱹᱭ ᱟᱵᱚᱱᱟ ᱴᱤᱱᱟ ᱦᱮᱢᱵᱨᱚᱢᱟᱜ ᱤᱱᱠᱟᱢ ᱵᱟᱵᱚᱫ ᱛᱮ᱾ ᱴᱤᱱᱟ ᱦᱮᱢᱵᱨᱚᱢ ᱫᱚ ᱟᱵᱚ ᱵᱚᱱ ᱵᱟᱰᱟᱭ ᱜᱮᱭᱟ, ᱢᱤᱫᱴᱮᱱ ᱮᱠᱴᱚᱨ ᱦᱚᱸ ᱠᱟᱱᱟᱭ, ᱢᱤᱫᱴᱮᱱ ᱥᱤᱝᱜᱟᱨ ᱦᱚᱸ ᱠᱟᱱᱟᱭ᱾ ᱛᱚᱵᱮ ᱜᱟᱛᱮ ᱠᱚ, ᱡᱩᱫᱤ ᱩᱱᱤ ᱢᱤᱫᱴᱮᱱ ᱥᱮᱨᱮᱧ ᱨᱮ ᱥᱮᱨᱮᱧᱮᱫ ᱠᱟᱱ ᱠᱷᱟᱱ, ᱛᱚᱵᱮ ᱥᱮᱨᱮᱧ ᱨᱮᱱᱟᱜ ᱪᱟᱨᱡᱽ ᱫᱚ 5000 ᱴᱟᱠᱟᱭ ᱦᱟᱛᱟᱣ ᱮᱫᱟ᱾ ᱟᱨ ᱡᱩᱫᱤ ᱢᱤᱫᱴᱮᱱ ᱮᱞᱵᱟᱢ ᱨᱮ ᱮᱠᱴᱤᱝ ᱮᱫ ᱠᱟᱱ ᱠᱷᱟᱱ, ᱩᱱᱤ ᱫᱚ ᱢᱤᱫᱴᱮᱱ ᱮᱞᱵᱟᱢ ᱠᱚᱢᱯᱞᱤᱴ ᱨᱮ 8000 ᱴᱟᱠᱟᱭ ᱦᱟᱛᱟᱣ ᱮᱫᱟ᱾ ᱟᱨ ᱡᱟᱛᱨᱟ ᱴᱟᱺᱰᱤ ᱨᱮᱱᱟᱜ ᱯᱨᱳᱜᱨᱟᱢ ᱨᱮ ᱥᱮᱞᱮᱫᱚᱜ ᱠᱟᱱ ᱠᱷᱟᱱ, ᱩᱱᱤ ᱫᱚ ᱢᱤᱫ ᱱᱟᱭᱤᱴ ᱨᱮᱱᱟᱜ ᱯᱚᱭᱥᱟᱭ ᱦᱟᱛᱟᱣ ᱮᱫᱟ 10,000 ᱴᱟᱠᱟ᱾ ᱩᱱᱤᱭᱟᱜ ᱢᱟᱱᱛᱷᱞᱤ ᱤᱱᱠᱟᱢ ᱫᱚ ᱟᱭᱢᱟ ᱦᱩᱭᱩᱜ ᱠᱟᱱ ᱛᱟᱭᱟ, ᱪᱮᱫᱟᱜ ᱡᱮ ᱟᱨᱦᱚᱸ ᱯᱷᱮᱥᱵᱩᱠ, ᱤᱱᱥᱴᱟᱜᱨᱟᱢ ᱠᱚᱨᱮ ᱠᱷᱚᱱ ᱦᱚᱸ ᱱᱩᱭ ᱯᱚᱭᱥᱟᱭ ᱠᱟᱢᱟᱣ ᱮᱫᱟ᱾ ᱛᱚᱵᱮ ᱞᱟᱜᱽᱵᱷᱟᱜᱽ ᱞᱟᱜᱽᱵᱷᱟᱜᱽ ᱱᱩᱭᱟᱜ ᱤᱱᱠᱟᱢ ᱫᱚ ᱦᱩᱭᱩᱜ ᱠᱟᱱ ᱛᱟᱭᱟ 30 ᱠᱷᱚᱱ 35,000, 40,000 ᱴᱟᱠᱟ ᱦᱟᱹᱵᱤᱡ ᱜᱟᱛᱮ ᱠᱚ᱾ ᱛᱚᱵᱮ ᱱᱤᱛ ᱦᱟᱹᱵᱤᱡ ᱛᱮ ᱱᱩᱭ ᱟᱡ ᱨᱮᱱ ᱵᱚᱭᱯᱷᱨᱮᱱᱰ ᱵᱟᱵᱚᱫ ᱫᱚ ᱵᱟᱭ ᱞᱟᱹᱭ ᱠᱟᱫᱟ ᱪᱮᱫ ᱦᱚᱸ᱾ ᱱᱩᱭ ᱫᱚ ᱥᱳᱥᱟᱞ ᱢᱤᱰᱤᱭᱟ ᱨᱮ ᱟᱡ ᱨᱮᱱ ᱵᱚᱭᱯᱷᱨᱮᱱᱰ ᱥᱟᱞᱟᱜ ᱡᱟᱦᱟᱱᱟᱜ ᱵᱟᱭ ᱥᱮᱭᱟᱨ ᱠᱟᱫᱟ, ᱚᱱᱟᱛᱮ ᱩᱱᱤ ᱨᱮᱱ ᱵᱚᱭᱯᱷᱨᱮᱱᱰ ᱵᱟᱵᱚᱫ ᱛᱮ ᱪᱮᱫ ᱦᱚᱸ ᱵᱟᱹᱧ ᱞᱟᱹᱭ ᱫᱟᱲᱮᱭᱟᱯᱮᱭᱟ᱾ ᱟᱨ ᱡᱩᱫᱤ ᱟᱯᱮ ᱡᱟᱦᱟᱸᱭ ᱯᱮ ᱵᱟᱰᱟᱭ ᱠᱷᱟᱱ ᱩᱱᱤ ᱨᱮᱱ ᱵᱚᱭᱯᱷᱨᱮᱱᱰ ᱵᱟᱵᱚᱫ ᱛᱮ, ᱠᱚᱢᱮᱱᱴ ᱠᱟᱛᱮ ᱞᱟᱹᱭ ᱛᱟᱵᱚᱱ ᱯᱮ, ᱡᱮᱢᱚᱱ ᱟᱜᱽᱞᱟ ᱵᱷᱤᱰᱤᱭᱳ ᱨᱮ ᱟᱵᱚ ᱥᱟᱱᱟᱢ ᱦᱚᱲ ᱠᱚᱧ ᱵᱟᱰᱟᱭ ᱦᱚᱪᱚ ᱫᱟᱲᱮᱭᱟᱵᱚᱱ ᱩᱱᱤ ᱨᱮᱱ ᱵᱚᱭᱯᱷᱨᱮᱱᱰ ᱵᱟᱵᱚᱫ ᱛᱮ᱾ ᱛᱚᱵᱮ ᱜᱟᱛᱮ ᱠᱚ, ᱥᱟᱱᱟᱢ ᱠᱷᱚᱱ ᱢᱩᱪᱟᱹᱫ ᱨᱮ ᱱᱚᱣᱟᱧ ᱵᱟᱰᱟᱭ ᱦᱚᱪᱚ ᱯᱮᱭᱟ ᱡᱮ ᱟᱵᱚ ᱥᱟᱱᱛᱟᱲ ᱦᱚᱯᱚᱱ ᱫᱚ ᱯᱷᱩᱴᱵᱚᱞ ᱜᱟᱛᱮᱜ ᱫᱚ ᱟᱹᱰᱤ ᱠᱟᱡᱟᱠ ᱵᱚᱱ ᱠᱩᱥᱤᱭᱟᱜᱼᱟ᱾ ᱛᱚᱵᱮ ᱜᱟᱛᱮ ᱠᱚ, ᱴᱤᱱᱟ ᱦᱮᱢᱵᱨᱚᱢ ᱫᱚ ᱯᱷᱩᱴᱵᱚᱞ ᱜᱟᱛᱮᱜ ᱨᱮ ᱟᱹᱰᱤ ᱤᱱᱴᱟᱨᱮᱥᱴ ᱛᱟᱦᱮᱸ ᱠᱟᱱ ᱛᱟᱭᱟ᱾ ᱩᱱᱤ ᱫᱚ ᱢᱤᱫᱴᱮᱱ ᱯᱷᱩᱴᱵᱚᱞ ᱯᱞᱮᱭᱟᱨ ᱦᱚᱸ ᱠᱟᱱᱟᱭ᱾ ᱩᱱᱤ ᱫᱚ ᱫᱩᱢᱠᱟ ᱴᱤᱢ ᱠᱷᱚᱱ ᱟᱭᱟᱜ ᱯᱷᱩᱴᱵᱚᱞ ᱨᱮᱱᱟᱜ ᱵᱷᱩᱢᱤᱠᱟᱭ ᱱᱤᱵᱷᱟᱹᱣ ᱪᱩᱠᱟᱹᱣ ᱠᱟᱫᱟ᱾ ᱩᱱᱤ ᱫᱚ ᱟᱹᱰᱤ ᱪᱮᱛᱟᱱ ᱦᱟᱹᱵᱤᱡ ᱮ ᱜᱟᱛᱮ ᱨᱟᱠᱟᱵ ᱵᱟᱲᱟ ᱟᱠᱟᱱᱟ᱾ ᱩᱱᱤ ᱫᱚ ᱥᱴᱮᱴ ᱞᱮᱵᱮᱞ ᱨᱟᱸᱪᱤ ᱦᱟᱹᱵᱤᱡ ᱯᱷᱩᱴᱵᱚᱞ ᱜᱟᱛᱮᱜ ᱮ ᱪᱟᱞᱟᱣ ᱵᱟᱲᱟ ᱟᱠᱟᱱᱟ᱾ ᱨᱟᱸᱪᱤ ᱨᱮ ᱩᱱᱤᱭᱟᱜ ᱥᱤᱞᱮᱠᱥᱚᱱ ᱵᱟᱝ ᱦᱩᱭ ᱞᱮᱱᱟ᱾ ᱩᱱ ᱠᱷᱚᱱ ᱩᱱᱤᱭᱟᱜ ᱚᱱᱛᱚᱨ ᱨᱟᱹᱯᱩᱫ ᱮᱱᱟ ᱟᱨ ᱩᱱ ᱠᱷᱚᱱ ᱜᱮ ᱯᱷᱩᱴᱵᱚᱞ ᱫᱚ ᱵᱟᱹᱭ ᱵᱟᱹᱭ ᱛᱮ ᱟᱲᱟᱜ ᱜᱤᱰᱤ ᱠᱮᱫᱟ ᱟᱨ ᱥᱟᱱᱛᱷᱟᱞᱤ ᱡᱟᱜᱟᱛ ᱨᱮ ᱥᱮᱴᱮᱨ ᱮᱱᱟ᱾ ᱩᱱᱤ ᱟᱭᱟᱜ ᱮᱠᱴᱤᱝ ᱟᱨ ᱥᱮᱨᱮᱧ ᱢᱟᱫᱽᱫᱷᱚᱢ ᱛᱮ ᱟᱵᱚ ᱟᱹᱰᱤ ᱠᱟᱡᱟᱠ ᱮ ᱠᱩᱥᱤ ᱨᱟᱹᱥᱠᱟᱹ ᱦᱚᱪᱚ ᱵᱟᱲᱟᱭᱮᱫ ᱵᱚᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱡᱟᱱᱠᱟᱨᱤ ᱪᱮᱫ ᱞᱮᱠᱟ ᱯᱮ ᱵᱩᱡᱷᱟᱹᱣ ᱠᱮᱫᱟ? ᱟᱥᱚᱜ ᱠᱟᱹᱱᱟᱹᱧ ᱱᱚᱣᱟ ᱵᱷᱤᱰᱤᱭᱳ ᱯᱮ ᱠᱩᱥᱤ ᱟᱠᱟᱣᱫᱟ᱾ ᱡᱩᱫᱤ ᱜᱟᱛᱮ ᱠᱚ ᱱᱚᱣᱟ ᱵᱷᱤᱰᱤᱭᱳ ᱯᱮ ᱠᱩᱥᱤ ᱟᱠᱟᱫ ᱠᱷᱟᱱ ᱠᱚᱢ ᱥᱮ ᱠᱚᱢ ᱢᱤᱫᱴᱮᱱ ᱞᱟᱭᱤᱠ ᱛᱟᱵᱚᱱ ᱯᱮ᱾ ᱟᱹᱰᱤ ᱟᱭᱢᱟ ᱢᱚᱡᱽ ᱢᱚᱡᱽ ᱦᱚᱲᱟᱜ ᱵᱟᱭᱳᱜᱨᱟᱯᱷᱤ ᱵᱷᱤᱰᱤᱭᱳᱧ ᱵᱮᱱᱟᱣ ᱮᱫᱟ᱾ ᱡᱩᱫᱤ ᱚᱱᱠᱟ ᱜᱮ ᱱᱟᱣᱟ ᱱᱟᱣᱟ ᱵᱷᱤᱰᱤᱭᱳ ᱧᱮᱞ ᱵᱟᱲᱟ ᱥᱟᱱᱟᱭᱮᱫ ᱯᱮᱭᱟ, ᱛᱚᱵᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱢᱟᱲᱟᱝ ᱨᱮᱯᱮ ᱧᱟᱢ ᱫᱟᱲᱮᱭᱟᱜᱼᱟ᱾ ᱤᱧ ᱵᱟᱵᱚᱫ ᱛᱮ ᱡᱩᱫᱤ ᱡᱟᱹᱥᱛᱤ ᱵᱟᱲᱟᱭ ᱡᱚᱝ ᱥᱟᱱᱟᱭᱮᱫ ᱯᱮᱭᱟ, ᱛᱚᱵᱮ ᱯᱷᱚᱞᱳᱭᱤᱧ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱦᱤᱡᱩᱜ ᱞᱟᱹᱜᱤᱫ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾